ᱢᱟ ᱥᱟᱱᱟᱢ ᱠᱚ ᱡᱚᱦᱟᱨ᱾ ᱛᱮᱦᱮᱧ ᱫᱚ ᱥᱮᱴᱮᱨ ᱦᱩᱭ ᱠᱟᱱᱟ ᱨᱟᱭᱯᱩᱨ, ᱱᱚᱣᱟ ᱫᱚ ᱠᱟᱢᱟᱨᱰᱤ᱾ ᱠᱟᱢᱟᱨᱰᱤ ᱟᱹᱛᱩ ᱠᱟᱱᱟ᱾ ᱟᱫᱚ ᱤᱧᱟᱹᱜ ᱢᱤᱫᱴᱟᱝ ᱨᱚᱲ ᱯᱮ ᱟᱸᱡᱚᱢ ᱟᱠᱟᱫᱟ ᱫᱤᱥᱚᱢ ᱦᱚᱲ ᱠᱚ, ᱡᱮ ᱤᱧ ᱨᱮᱱ ᱪᱤᱞᱤ ᱪᱤᱞᱤ ᱚᱠᱚᱭ ᱚᱠᱚᱭ ᱜᱩᱨᱩ, ᱚᱱᱟ ᱢᱩᱫᱽᱨᱮ ᱢᱤᱫᱴᱟᱝ ᱥᱤᱠᱟᱹᱨ ᱥᱟᱹᱭ ᱯᱟᱨᱜᱟᱱᱟ ᱫᱷᱚᱨᱚᱢᱫᱟᱥ ᱢᱟᱱᱰᱤ ᱢᱤᱫᱴᱟᱝ ᱧᱩᱛᱩᱢ ᱯᱮ ᱟᱸᱡᱚᱢ ᱟᱠᱟᱫᱟ᱾ ᱟᱫᱚ ᱩᱱᱤᱭᱟᱜ ᱚᱲᱟᱜ ᱜᱮ ᱛᱮᱦᱮᱧ ᱫᱚ ᱥᱮᱴᱮᱨ ᱦᱩᱭ ᱟᱠᱟᱱᱟ᱾ ᱟᱨ ᱚᱱᱮ ᱡᱟᱦᱟᱸᱧ ᱞᱟᱹᱭᱟ ᱫᱤᱱᱟᱹᱢ ᱜᱮ, ᱡᱮ ᱛᱩᱝ ᱛᱷᱩᱛᱤ ᱨᱟᱭᱯᱩᱨ ᱫᱷᱩᱛᱤ, ᱥᱤᱞᱫᱟᱹ ᱪᱟᱹᱥᱤ ᱵᱩᱜᱲᱤ ᱞᱤᱥᱤ, ᱢᱟᱱ ᱢᱟᱹᱫᱟᱹᱲᱤᱭᱟᱹ ᱫᱷᱟᱲᱦᱟᱣᱥᱤ, ᱚᱱᱟ ᱫᱚ ᱱᱩᱜᱼᱩ ᱱᱩᱭ ᱜᱩᱨᱩ ᱵᱟᱵᱟ ᱫᱷᱚᱨᱚᱢᱫᱟᱥ ᱢᱟᱱᱰᱤ ᱥᱮᱬᱟ ᱠᱟᱫᱤᱧᱟ᱾ ᱢᱟ ᱦᱚᱯᱚᱱ ᱵᱟ ᱡᱚᱦᱟᱨ᱾ ᱡᱚᱦᱟᱨ᱾ ᱢᱟ ᱦᱚᱯᱚᱱ ᱟᱭᱳ ᱡᱚᱦᱟᱨ᱾ ᱛᱟᱦᱞᱮ ᱦᱚᱯᱚᱱ ᱵᱟ, ᱪᱮᱫ ᱞᱮᱠᱟ ᱱᱤᱛᱚᱜ ᱡᱤᱣᱤ ᱡᱟᱹᱛᱤ ᱠᱚ ᱢᱮᱱᱟᱜ ᱛᱟᱢᱟ? ᱡᱤᱣᱤ ᱡᱟᱹᱛᱤ ᱫᱚ ᱵᱟᱹᱵᱩ, ᱱᱤᱛᱚᱜ ᱫᱚ ᱟᱫᱚ ᱩᱢᱮᱨ ᱛᱚ ᱦᱩᱭ ᱟᱠᱟᱱ ᱛᱤᱧᱟ, 80-81 ᱵᱚᱪᱷᱚᱨ ᱵᱚᱭᱮᱥ ᱦᱩᱭᱩᱜ ᱠᱟᱱ ᱛᱤᱧᱟ᱾ ᱦᱮᱸ᱾ ᱟᱫᱚ ᱱᱤᱛᱚᱜ ᱵᱷᱟᱜᱮ ᱫᱤᱱᱟᱹᱱ ᱵᱟᱹᱲᱤᱡ, ᱱᱚᱜᱼᱚ ᱱᱚᱝᱠᱟᱱ ᱚᱵᱚᱥᱛᱷᱟ᱾ ᱱᱚᱜᱼᱚᱭ ᱡᱮᱢᱚᱱ ᱜᱟᱯᱟ ᱢᱮᱭᱟᱝ ᱦᱩᱭᱩᱜ ᱠᱟᱱᱟ, ᱩᱱ ᱢᱟᱨᱟᱝ ᱟᱵᱚᱣᱟᱜ ᱯᱟᱨᱜᱟᱱᱟ ᱢᱚᱦᱚᱞ ᱨᱮᱱᱟᱜ ᱯᱟᱨᱥᱚᱱᱟᱞ ᱞᱚ ᱤᱫᱤ ᱠᱟᱛᱮ ᱜᱟᱞᱢᱟᱨᱟᱣ ᱞᱩᱜᱩ ᱵᱩᱨᱩ ᱨᱮ, ᱛᱟᱦᱞᱮ ᱚᱸᱰᱮ ᱵᱟᱹᱧ ᱥᱮᱞᱮᱫ ᱫᱟᱲᱮᱭᱟᱜ ᱠᱟᱱᱟ, ᱟᱹᱰᱤ ᱫᱩᱠ ᱨᱮᱱᱟᱜ ᱠᱟᱛᱷᱟ᱾ ᱟᱫᱚ ᱢᱮᱱᱠᱷᱟᱱ ᱢᱚᱱᱮ ᱡᱤᱣᱤ ᱢᱟᱭ ᱨᱟᱜ ᱮᱫᱟ, ᱩᱯᱟᱹᱭ ᱵᱟᱹᱱᱩᱜᱼᱟ ᱪᱟᱞᱟᱣ ᱨᱮᱱᱟᱜ᱾ ᱦᱮᱸ᱾ ᱟᱫᱚ ᱥᱟᱱᱟᱢ ᱜᱮᱯᱮ ᱵᱟᱲᱟᱭᱟ, ᱱᱩᱭ ᱫᱚ ᱢᱤᱫᱴᱟᱝ ᱜᱩᱨᱩ ᱵᱟᱵᱟ ᱠᱟᱱ ᱛᱟᱵᱚᱱᱟᱭ᱾ ᱠᱟᱨᱟᱢ ᱮ ᱵᱤᱱᱛᱤᱭᱟ, ᱵᱷᱟᱸᱰᱟᱱ ᱦᱚᱸᱭ ᱵᱤᱱᱛᱤᱭᱟ, ᱟᱨ ᱮᱢᱟᱱ ᱮᱢᱟᱱ ᱡᱚᱛᱚᱣᱟᱜ ᱜᱮ ᱵᱤᱱᱛᱤᱭᱟᱭ᱾ ᱟᱨ ᱚᱱᱚᱞᱤᱭᱟᱹ ᱦᱚᱸ ᱠᱟᱱᱟᱭ᱾ ᱟᱨ ᱱᱚᱛᱮ ᱥᱚᱢᱟᱡᱽ ᱥᱩᱥᱟᱹᱨᱤᱭᱟᱹ ᱞᱮᱠᱟᱛᱮ ᱯᱟᱨᱜᱟᱱᱟ ᱦᱚᱸᱭ ᱛᱟᱦᱮᱸ ᱠᱟᱱᱟ, ᱱᱚᱣᱟ ᱢᱩᱞᱩᱠ ᱨᱮᱦᱚᱸ ᱟᱨ ᱡᱮᱞᱟ ᱨᱮᱦᱚᱸ᱾ ᱡᱮᱞᱟ ᱨᱮᱱ ᱡᱚᱜᱽ ᱯᱟᱨᱜᱟᱱᱟ᱾ ᱡᱮᱞᱟ ᱨᱮᱱ, ᱵᱟᱸᱠᱩᱲᱟ ᱡᱮᱞᱟ ᱨᱮᱱ ᱡᱚᱜᱽ ᱯᱟᱨᱜᱟᱱᱟ ᱫᱷᱚᱨᱚᱢᱫᱟᱥ ᱢᱟᱱᱰᱤ᱾ ᱟᱫᱚ ᱛᱮᱦᱮᱧ ᱵᱚᱱ ᱠᱩᱞᱤᱭᱮᱭᱟ ᱦᱚᱯᱚᱱ ᱵᱟ, ᱱᱚᱜᱼᱚᱭ ᱡᱮ ᱥᱟᱶᱛᱟ ᱠᱟᱹᱢᱤ ᱨᱮ ᱟᱢ ᱫᱚ ᱪᱮᱫᱟᱜ, ᱪᱮᱫ ᱞᱮᱠᱟᱛᱮ ᱱᱚᱣᱟ ᱠᱟᱹᱢᱤ ᱨᱮᱢ, ᱢᱟᱱᱮᱢ ᱟᱬᱜᱚᱭᱮᱱᱟ? ᱟᱢ ᱛᱚ ᱚᱲᱟᱜ ᱥᱚᱝᱥᱟᱨ ᱢᱮᱱᱟᱜ ᱛᱟᱢᱟ, ᱜᱤᱫᱟᱹᱨ ᱯᱤᱫᱟᱹᱨ, ᱡᱚᱢᱤ ᱡᱟᱭᱜᱟ, ᱦᱮᱱᱚ ᱛᱷᱮᱱᱚ, ᱟᱢ ᱥᱟᱶᱛᱟ ᱠᱟᱹᱢᱤ ᱨᱮ ᱜᱚᱴᱟ ᱜᱤᱧ ᱧᱮᱞ ᱢᱮᱭᱟ, ᱫᱤᱱᱟᱹᱢ ᱜᱮ ᱜᱟᱹᱲᱤ ᱛᱮ ᱜᱚᱴᱟ ᱜᱮᱢ ᱪᱟᱞᱟᱣ ᱠᱟᱱᱟ, ᱥᱟᱶᱛᱮ ᱤᱧ ᱦᱚᱯᱚᱱᱮᱢ ᱤᱫᱤ ᱠᱟᱫᱮᱭᱟ, ᱪᱮᱫᱟᱜ ᱚᱱᱠᱟᱢ ᱫᱟᱬᱟᱱᱟ, ᱪᱮᱫᱟᱜ ᱮᱢ ᱪᱟᱞᱟᱜᱼᱟ? ᱟᱫᱚ ᱵᱟᱹᱵᱩ, ᱠᱟᱛᱷᱟ ᱦᱩᱭᱩᱜ ᱠᱟᱱᱟ, ᱮᱠᱷᱚᱱ ᱡᱷᱚᱛᱚ ᱜᱮ ᱡᱩᱫᱤ ᱱᱤᱡᱮᱨᱟᱜ ᱜᱮᱵᱚᱱ ᱪᱤᱱᱛᱟᱹᱭᱟ, ᱛᱟᱦᱞᱮ ᱥᱟᱶᱛᱟ ᱤᱫᱤ ᱠᱟᱛᱮ ᱫᱚ ᱚᱠᱚᱭ ᱪᱤᱱᱛᱟᱹ ᱵᱷᱟᱵᱽᱱᱟᱭᱟ? ᱤᱧᱟᱹᱝ ᱫᱚ ᱢᱤᱫ ᱯᱷᱮᱰ ᱠᱷᱚᱱᱟᱜ ᱜᱮ ᱤᱪᱪᱷᱟᱹ ᱛᱟᱦᱮᱸ ᱠᱟᱱ ᱛᱤᱧᱟᱹ ᱡᱮ ᱤᱥᱠᱩᱞ ᱞᱟᱭᱤᱯᱷ ᱮᱢ ᱞᱟᱹᱭ, ᱠᱚᱞᱮᱡᱽ ᱞᱟᱭᱤᱯᱷ ᱮᱢ ᱞᱟᱹᱭ, ᱟᱫᱚ ᱡᱮ ᱥᱟᱶᱛᱟ ᱤᱫᱤ ᱠᱟᱛᱮ ᱡᱚᱛᱚ ᱴᱩᱠᱩ ᱤᱧ ᱥᱟᱶᱛᱟ ᱨᱤᱧ ᱡᱟᱱᱟᱢ ᱟᱠᱟᱱᱟ, ᱤᱧ ᱢᱟᱹᱡᱷᱤ ᱦᱟᱲᱟᱢ ᱦᱚᱯᱚᱱ ᱠᱟᱹᱱᱟᱹᱧ, ᱮᱵᱚᱝ ᱢᱟᱹᱡᱷᱤ ᱦᱟᱲᱟᱢ ᱪᱮᱫ ᱤᱧ ᱮᱢ ᱦᱚᱴᱚ ᱟᱫᱮᱭᱟ ᱱᱚᱣᱟ ᱤᱫᱤ ᱠᱟᱛᱮ, ᱦᱮᱸ, ᱡᱮ ᱤᱧᱟᱹᱝ ᱪᱤᱱᱛᱟᱹ ᱵᱷᱟᱵᱽᱱᱟ ᱱᱚᱜᱼᱚ ᱱᱚᱝᱠᱟ ᱨᱮ ᱱᱚᱣᱟ ᱠᱟᱛᱷᱟ ᱫᱚ ᱦᱮᱡ ᱟᱠᱟᱱᱟ ᱡᱮ ᱡᱟᱛᱮ ᱥᱟᱶᱛᱟ ᱡᱚᱛᱚ ᱴᱩᱠᱩᱧ ᱮᱢ ᱦᱚᱴᱚ ᱟᱭᱟ, ᱤᱧᱟᱹᱝ ᱫᱚ ᱚᱱᱟ ᱜᱮᱛᱤᱧ ᱪᱤᱱᱛᱟᱹ ᱵᱷᱟᱵᱽᱱᱟ ᱡᱮ ᱤᱧ ᱞᱮᱠᱟᱱ ᱦᱚᱲ ᱥᱮ ᱟᱨᱚ ᱚᱱᱠᱟᱱ ᱦᱚᱲ ᱡᱩᱫᱤ ᱵᱟᱠᱚ ᱞᱟᱦᱟ ᱦᱤᱡᱩᱜᱼᱟ, ᱤᱧᱟᱹᱝ ᱫᱚ ᱱᱚᱜᱼᱚᱭ ᱚᱵᱷᱟᱵᱽ ᱚᱵᱷᱤᱡᱳᱜᱽ ᱪᱮᱫ ᱦᱚᱸ ᱵᱟᱹᱱᱩᱜ ᱛᱤᱧᱟ, ᱢᱮᱱᱠᱷᱟᱱ ᱚᱵᱷᱟᱵᱽ ᱫᱚ ᱚᱱᱟ ᱥᱟᱶᱛᱟ ᱠᱟᱹᱢᱤ ᱨᱮᱱᱟᱜ ᱜᱮ ᱚᱵᱷᱟᱵᱽ ᱛᱤᱧ᱾ ᱱᱚᱜᱼᱚᱭ ᱱᱤᱛᱚᱜ ᱧᱮᱞ ᱢᱮ ᱡᱮ ᱵᱟᱨᱭᱟ ᱜᱤᱫᱽᱨᱟᱹ ᱰᱟᱠᱛᱟᱨ ᱛᱤᱧ, ᱜᱚᱲᱚᱢᱤᱧ ᱠᱩᱲᱤ ᱰᱟᱠᱛᱟᱨ, ᱯᱮᱭᱟ ᱯᱮᱭᱟ ᱰᱟᱠᱛᱟᱨ ᱤᱧᱟᱹᱝ ᱚᱲᱟᱜ ᱨᱮ ᱢᱮᱱᱟᱜ ᱠᱚᱣᱟ᱾ ᱠᱤᱢᱤᱱᱤᱧ ᱦᱟᱭ ᱥᱠᱩᱞ ᱨᱮᱱ ᱢᱟᱥᱴᱟᱨ᱾ ᱛᱟᱦᱚᱞᱮ ᱱᱚᱜᱼᱚᱭ ᱦᱟᱥᱟ ᱡᱟᱭᱜᱟ, ᱱᱚᱜᱼᱚᱭ ᱡᱮ ᱚᱲᱟᱜ ᱫᱩᱣᱟᱹᱨ ᱧᱮᱞ ᱮᱫᱟ, ᱚᱠᱟ ᱥᱮᱫ ᱛᱮᱦᱚᱸ ᱤᱧ ᱫᱚ ᱚᱥᱩᱵᱤᱫᱷᱟ ᱫᱚ ᱵᱟᱹᱱᱩᱜ ᱛᱤᱧᱟ᱾ ᱢᱮᱱᱠᱷᱟᱱ ᱚᱱᱟ ᱥᱟᱶᱛᱟ ᱠᱟᱹᱢᱤ ᱞᱟᱹᱜᱤᱫ ᱱᱚᱜᱼᱚᱭ ᱡᱮ ᱛᱮᱛᱟᱝ, ᱡᱮ ᱤᱧ ᱥᱟᱶᱛᱟ ᱤᱧ ᱪᱮᱫ ᱤᱧ ᱮᱢ ᱦᱚᱴᱚ ᱟᱫᱮᱭᱟ, ᱱᱚᱣᱟ ᱥᱟᱶᱛᱟ ᱨᱮ ᱡᱟᱦᱟᱸ ᱢᱟᱹᱡᱷᱤ ᱦᱟᱲᱟᱢᱟᱜ ᱩᱯᱨᱩᱢ ᱛᱮ ᱡᱟᱦᱟᱸ ᱥᱟᱨᱴᱤᱯᱷᱤᱠᱮᱴ ᱤᱧ ᱧᱟᱢ ᱟᱠᱟᱫᱟ, ᱱᱚᱜᱼᱚ ᱱᱚᱣᱟ ᱞᱟᱹᱜᱤᱫ ᱛᱮᱜᱮ ᱤᱧᱟᱹᱝ ᱫᱚ ᱪᱤᱱᱛᱟᱹ ᱵᱷᱟᱵᱽᱱᱟ ᱛᱤᱧ ᱡᱮ ᱥᱟᱶᱛᱟ ᱠᱤᱪᱷᱩ ᱡᱩᱫᱤ ᱤᱧ ᱯᱟᱦᱴᱟ ᱠᱷᱚᱱᱟᱜ, ᱤᱧ ᱛᱚᱨᱚᱯ ᱠᱷᱚᱱᱟᱜ ᱡᱩᱫᱤ ᱜᱚᱲᱚ ᱥᱚᱯᱚᱦᱚᱫ ᱧᱟᱢᱟ, ᱡᱮ ᱠᱤᱪᱷᱩ ᱵᱷᱟᱜᱮ ᱡᱤᱱᱤᱥ ᱡᱩᱫᱤ ᱧᱟᱢᱟ, ᱚᱱᱟ ᱞᱟᱹᱜᱤᱫ ᱛᱮ ᱤᱧᱟᱹᱝ ᱫᱚ ᱱᱚᱜᱼᱚ ᱱᱚᱣᱟ ᱠᱟᱹᱢᱤ ᱨᱮᱫᱚᱧ ᱟᱬᱜᱚ ᱟᱠᱟᱱᱟ᱾ ᱡᱚᱢ ᱵᱟᱹᱱᱩᱜ, ᱧᱩ ᱵᱟᱹᱱᱩᱜ, ᱡᱟᱦᱟᱸ ᱨᱮᱜᱮ ᱡᱚᱠᱷᱚᱱ ᱜᱮ ᱤᱭᱟᱹ ᱟᱠᱟᱱ, ᱚᱸᱰᱮᱧ ᱪᱟᱞᱟᱣ ᱟᱠᱟᱱᱟ᱾ ᱮᱵᱚᱝ ᱱᱚᱜᱼᱚ ᱱᱚᱣᱟ ᱥᱚᱨᱠᱟᱨ ᱯᱟᱦᱴᱟ ᱠᱷᱚᱱ ᱦᱚᱸ ᱤᱧ ᱫᱚ ᱥᱤᱨᱯᱟᱹ ᱠᱚ ᱮᱢ ᱠᱟᱣᱫᱤᱧᱟ 26/5/2022 ᱨᱮ᱾ 26/5/2022 ᱨᱮ ᱵᱤᱱᱛᱤ ᱜᱩᱨᱩ ᱞᱮᱠᱟᱛᱮ ᱯᱚᱱᱰᱤᱛ ᱨᱚᱜᱷᱩᱱᱟᱛᱷ ᱢᱩᱨᱢᱩ ᱥᱤᱨᱯᱟᱹ ᱠᱚ ᱪᱟᱞ ᱠᱟᱣᱫᱤᱧᱟ᱾ ᱮᱵᱚᱝ ᱯᱟᱨᱜᱟᱱᱟ ᱢᱚᱦᱚᱞ ᱯᱟᱦᱴᱟ ᱠᱷᱚᱱ ᱚᱱᱟ ᱡᱟᱦᱟᱸ ᱫᱤᱥᱚᱢ ᱦᱮᱞᱢᱮᱞ ᱦᱩᱭ ᱞᱮᱱ, ᱚᱱᱟ ᱨᱮ ᱚᱱᱮ ᱠᱚᱞᱭᱟᱱ ᱜᱩᱨᱩ ᱥᱤᱨᱯᱟᱹ ᱠᱚ ᱮᱢ ᱠᱟᱣᱫᱤᱧᱟ᱾ ᱟᱫᱚ ᱡᱟᱭᱦᱳᱠ, ᱱᱚᱜᱼᱚ ᱱᱚᱝᱠᱟ ᱟᱫᱚ ᱡᱟᱭ ᱠᱟᱹᱢᱤᱭᱮᱫᱟᱹᱧ, ᱠᱟᱹᱢᱤ ᱟᱠᱟ ᱜᱮ ᱢᱤᱱᱟᱹᱧᱟ᱾ ᱮᱵᱚᱝ ᱡᱚᱛᱫᱤᱱ ᱡᱮᱣᱮᱫ ᱤᱧ ᱛᱟᱦᱮᱱᱟ, ᱛᱚᱛᱫᱤᱱ ᱤᱧ ᱠᱟᱹᱢᱤ ᱤᱫᱤᱭᱟ᱾ ᱟᱛᱳ ᱨᱮᱦᱚᱸ ᱱᱚᱜᱼᱚᱭ ᱱᱤᱛᱚᱜ ᱤᱧᱟᱹᱝ ᱥᱟᱱᱟᱢᱟᱜ ᱜᱮ ᱢᱮᱱᱟᱜ ᱛᱤᱧᱟ, ᱛᱩᱢᱫᱟᱜ ᱴᱟᱢᱟᱠ, ᱰᱷᱟᱠ ᱴᱟᱢᱟᱠ, ᱡᱷᱚᱛᱚ ᱠᱤᱪᱷᱩ᱾ ᱢᱤᱫ ᱫᱷᱟᱣ ᱱᱚᱝᱠᱟ ᱜᱮ ᱫᱩᱫᱷᱤᱭᱟᱹ ᱥᱩᱞᱤ ᱞᱮ ᱪᱟᱞᱟᱣ ᱟᱠᱟᱱᱟ, ᱟᱫᱚ ᱛᱩᱢᱫᱟᱜ ᱤᱫᱤ ᱫᱚᱞᱮ ᱦᱤᱲᱤᱧ ᱟᱠᱟᱫᱟ᱾ ᱟᱫᱚ ᱤᱧ ᱥᱟᱞᱟ ᱦᱟᱸᱰᱮ ᱞᱮ ᱧᱮᱞ ᱮᱫᱟ ᱡᱮ ᱛᱩᱢᱫᱟᱜ ᱵᱟᱹᱱᱩᱜᱼᱟ᱾ ᱟᱪᱪᱷᱟ᱾ ᱛᱟᱦᱚᱞᱮ ᱪᱮᱫ ᱵᱚᱱ ᱪᱤᱠᱟᱹᱭᱟ? ᱟᱫᱚ ᱱᱚᱜᱼᱚᱭ ᱡᱮ ᱞᱚᱵᱟ ᱵᱟᱹᱵᱩ ᱢᱮᱱᱟᱭᱟ, ᱞᱚᱵᱟ ᱢᱩᱨᱢᱩ, ᱡᱟᱭᱦᱳᱠ ᱮᱸᱜᱟᱛ, ᱟᱫᱚ ᱱᱩᱭᱤᱧ ᱯᱷᱳᱱ ᱟᱫᱮ ᱠᱷᱟᱱ, ᱦᱮᱸ, "ᱵᱟᱹᱵᱩ, ᱛᱩᱢᱫᱟᱜ ᱞᱮ ᱦᱤᱲᱤᱧ ᱦᱚᱴᱚ ᱠᱟᱫᱟ, ᱪᱮᱫ ᱦᱩᱭᱩᱜᱼᱟ?" ᱛᱟᱦᱚᱞᱮ ᱚᱱᱮ ᱩᱱᱨᱮ ᱟᱫᱚ ᱱᱩᱭ ᱢᱮᱱᱫᱟ, "ᱟᱞᱚᱢ ᱪᱤᱱᱛᱟᱹᱭᱟ ᱦᱚᱯᱚᱱ ᱵᱟ", ᱩᱱᱤ ᱦᱚᱸ ᱵᱤᱱᱛᱤ ᱠᱟᱛᱮ ᱦᱮᱡ ᱟᱠᱟᱱᱟ ᱚᱠᱟ ᱠᱷᱚᱱ ᱪᱚ, ᱡᱟᱭᱦᱳᱠ, ᱦᱮᱸ, ᱟᱫᱚ ᱟᱫᱚᱧ ᱢᱮᱱᱫᱟ, "ᱤᱧ ᱰᱤᱥᱴᱟᱵ ᱠᱮᱫ ᱢᱮᱭᱟ?" ᱢᱮᱱᱫᱟ, "ᱵᱟᱝ, ᱵᱟᱝ, ᱰᱤᱥᱴᱟᱵ ᱫᱚ ᱵᱟᱝ᱾" ᱵᱳᱭᱫᱚᱱᱟᱛᱷ ᱢᱩᱨᱢᱩ ᱡᱟᱦᱟᱸᱭ ᱯᱟᱨᱜᱟᱱᱟ ᱚᱸᱰᱮᱱᱤᱡ, ᱵᱳᱭᱫᱚᱱᱟᱛᱷ ᱦᱟᱸᱥᱫᱟ᱾ ᱦᱮᱸ, ᱵᱳᱭᱫᱚᱱᱟᱛᱷ ᱦᱟᱸᱥᱫᱟ᱾ ᱟᱫᱚ ᱩᱱᱤ ᱞᱟᱹᱭ ᱫᱟᱭ, "ᱟᱢ ᱫᱚ ᱯᱷᱳᱱ ᱟᱭ ᱢᱮᱥᱮ, ᱱᱩᱭ ᱛᱚ ᱟᱢᱨᱮᱱ ᱥᱤᱥᱥᱚ ᱠᱟᱱᱟᱭ ᱱᱩᱭ ᱦᱚᱸ᱾" ᱟᱫᱚᱧ ᱯᱷᱳᱱ ᱟᱫᱮ ᱠᱷᱟᱱ ᱮᱸᱜᱟᱛᱮ ᱫᱮᱱ ᱫᱮᱭᱟᱨ ᱮᱸᱜᱟᱛᱮ ᱚᱸᱰᱮ ᱤᱫᱤ ᱦᱚᱴᱚ ᱠᱟᱫᱟᱭ ᱛᱩᱢᱫᱟᱜ᱾ ᱮᱵᱚᱝ ᱦᱮᱯᱨᱟᱣ ᱨᱮᱞᱮ ᱥᱮᱞᱮᱫ ᱮᱱᱟ, ᱡᱟᱭᱦᱳᱠ ᱚᱸᱰᱮ ᱦᱚᱸ ᱥᱤᱨᱯᱟᱹ ᱞᱮ ᱦᱟᱢᱮᱴ ᱠᱮᱫᱟ ᱟᱹᱰᱤ ᱢᱟᱨᱟᱝ᱾ ᱟᱫᱚ ᱱᱩᱭ ᱦᱚᱸ ᱡᱚᱠᱷᱚᱱ ᱜᱮ ᱟᱸᱡᱚᱢ ᱧᱟᱢᱟ ᱦᱚᱯᱚᱱ ᱵᱟ ᱥᱩᱵᱤᱫᱷᱟ ᱚᱥᱩᱵᱤᱫᱷᱟ, ᱫᱟᱹᱲ ᱦᱮᱡ ᱟᱠᱟᱱᱟ᱾ ᱱᱤᱛᱚᱜ ᱦᱚᱸ ᱚᱱᱟ ᱟᱸᱡᱚᱢ ᱠᱟᱛᱮ ᱱᱚᱜᱼᱚᱭ ᱥᱮᱴᱮᱨ ᱟᱠᱟᱱᱟ᱾ ᱤᱧᱟᱹᱝ ᱦᱚᱲᱢᱚ ᱚᱥᱩᱵᱤᱫᱷᱟ ᱠᱷᱟᱹᱛᱤᱨ ᱵᱟᱹᱧ ᱪᱟᱞᱟᱣ ᱫᱟᱲᱮᱭᱟᱜ ᱠᱟᱱᱟ᱾ ᱩᱱ ᱢᱟᱨᱟᱝ ᱟᱵᱚᱣᱟᱜ ᱠᱟᱥᱴᱚᱢᱟᱨᱤ ᱞᱚ ᱤᱫᱤ ᱠᱟᱛᱮ ᱜᱟᱞᱢᱟᱨᱟᱣ ᱦᱩᱭᱩᱜ ᱠᱟᱱᱟ, ᱛᱟᱦᱚᱞᱮ ᱚᱱᱟ ᱤᱫᱤ ᱠᱟᱛᱮ ᱟᱸᱡᱚᱢ ᱠᱮᱫᱟᱭ ᱨᱟᱭᱯᱩᱨ ᱪᱚᱠ ᱠᱷᱚᱱ᱾ ᱟᱫᱚ ᱢᱮᱱᱫᱟ, "ᱛᱤᱱᱟᱹᱜ ᱡᱷᱟᱹᱞᱟ?" ᱟᱫᱚᱧ ᱢᱮᱱᱫᱟ, "2.5 ᱠᱤᱞᱳᱢᱤᱴᱟᱨ ᱦᱩᱭᱩᱜᱼᱟ, ᱦᱤᱡᱩᱜ ᱵᱤᱱ ᱫᱮᱞᱟ᱾" ᱱᱚᱜᱼᱚᱭ ᱱᱤᱛᱚᱜ ᱱᱚᱰᱮ ᱥᱮᱴᱮᱨ ᱟᱠᱟᱱᱟ᱾ ᱟᱹᱰᱤ ᱨᱟᱹᱥᱠᱟᱹ, ᱤᱧᱟᱹᱝ ᱟᱨᱚ ᱢᱚᱱᱮ ᱡᱤᱣᱤ ᱟᱹᱰᱤ ᱤᱭᱟᱹᱭᱮᱱ ᱛᱤᱧᱟ᱾ ᱦᱮᱸ, ᱟᱨᱚ ᱪᱮᱫ ᱠᱚ ᱢᱮᱛᱟᱜᱼᱟ ᱡᱮ, ᱠᱮᱴᱮᱡ ᱨᱩᱣᱟᱹᱲᱮᱱ ᱛᱤᱧᱟ᱾ ᱦᱮᱸ, ᱫᱟᱲᱮᱧ ᱧᱟᱢ ᱠᱮᱫᱟ, ᱫᱤᱞᱤᱧ ᱧᱟᱢ ᱠᱮᱫᱟ᱾ ᱡᱟᱭᱦᱳᱠ, ᱮᱠᱷᱚᱱ ᱱᱤᱛᱚᱜ ᱫᱚ ᱟᱞᱮ ᱫᱚ ᱟᱫᱚ ᱚᱱᱠᱟ ᱨᱚᱠᱚᱢ ᱫᱟᱲᱮ ᱫᱚ ᱵᱟᱹᱱᱩᱜᱼᱟ ᱛᱚ᱾ ᱟᱫᱚ ᱚᱱᱟᱛᱮ ᱱᱩᱭ ᱫᱚ ᱠᱚᱲᱟ ᱜᱤᱫᱽᱨᱟᱹ ᱦᱚᱲ ᱠᱟᱱᱟ, ᱚᱱᱟᱛᱤᱧ ᱢᱮᱛᱟᱭᱟ, "ᱵᱟᱹᱵᱩ, ᱟᱢ ᱫᱚ ᱠᱟᱹᱢᱤᱭᱟᱠᱟ ᱛᱟᱦᱮᱱ ᱢᱮ, ᱠᱟᱹᱢᱤᱭᱟᱠᱟ ᱛᱟᱦᱮᱱ ᱢᱮ᱾" ᱡᱟᱭᱦᱳᱠ, ᱡᱚᱛᱚ ᱴᱩᱠᱩ ᱵᱷᱟᱜᱮ ᱵᱟᱹᱲᱤᱡ ᱫᱚ ᱫᱤᱥᱚᱢ ᱦᱚᱲ ᱠᱚ ᱵᱤᱪᱟᱹᱨᱟ, ᱵᱷᱟᱜᱮ ᱵᱟᱹᱲᱤᱡ ᱫᱤᱥᱚᱢ ᱦᱚᱲ ᱠᱚ ᱵᱤᱪᱟᱹᱨᱟ᱾ ᱟᱢ ᱫᱚ ᱠᱟᱹᱢᱤᱭᱟᱠᱟ ᱛᱟᱦᱮᱱ ᱢᱮ, ᱟᱹᱰᱤ ᱫᱤᱱᱮᱢ ᱠᱟᱹᱢᱤᱭᱟ, ᱟᱞᱮ ᱫᱚᱞᱮ ᱱᱤᱛᱚᱜ ᱫᱚ ᱞᱟᱸᱜᱟ ᱦᱮᱡ ᱟᱠᱟᱱᱟ᱾ ᱟᱨ ᱟᱯᱮ ᱠᱚ ᱡᱩᱫᱤ ᱵᱟᱯᱮ ᱞᱟᱦᱟ ᱦᱤᱡᱩᱜᱼᱟ, ᱛᱟᱦᱚᱞᱮ ᱠᱷᱟᱱ ᱱᱚᱣᱟ ᱥᱟᱶᱛᱟ ᱥᱮ ᱱᱚᱣᱟ ᱥᱚᱢᱟᱡᱽ ᱫᱚ ᱚᱠᱚᱭ ᱧᱮᱞᱟᱭ, ᱚᱠᱚᱭ ᱩᱛᱱᱟᱹᱣ ᱨᱟᱠᱟᱵᱟ? ᱵᱷᱟᱜᱮᱭᱟᱜ ᱫᱚ ᱱᱤᱥᱪᱳᱭ ᱠᱚ ᱦᱟᱛᱟᱣᱟ, ᱵᱟᱹᱲᱤᱡᱟᱜ ᱫᱚ ᱦᱚᱭᱛᱳ ᱵᱟᱠᱚ ᱦᱟᱛᱟᱣᱟ᱾ ᱡᱷᱚᱛᱚ ᱜᱮ ᱵᱷᱟᱜᱮ ᱠᱟᱱᱟ, ᱡᱷᱚᱛᱚ ᱜᱮ ᱵᱟᱹᱲᱤᱡ, ᱚᱱᱠᱟᱱ ᱠᱟᱛᱷᱟ ᱫᱚ ᱵᱟᱝ ᱠᱟᱱᱟ᱾ ᱦᱮᱸ᱾ ᱟᱪᱪᱷᱟ, ᱛᱟᱦᱚᱞᱮ ᱦᱚᱯᱚᱱ ᱵᱟ, ᱛᱟᱦᱚᱞᱮ ᱢᱚᱴᱟᱢᱩᱴᱤ ᱡᱟ ᱟᱢᱟᱜ ᱠᱟᱛᱷᱟ ᱨᱤᱧ ᱵᱩᱡᱷᱟᱹᱣ ᱠᱮᱫᱟ, ᱟᱢ ᱫᱚ ᱢᱟᱱᱮ ᱡᱚᱠᱷᱚᱱ ᱟᱹᱣᱨᱤᱢ ᱪᱟᱹᱠᱨᱤᱭᱟ, ᱚᱱᱟ ᱞᱟᱦᱟ ᱠᱷᱚᱱ ᱜᱮ ᱟᱢ ᱫᱚ ᱱᱚᱣᱟ ᱥᱟᱶᱛᱟ ᱠᱟᱹᱢᱤ ᱫᱚ ᱡᱚᱲᱟᱣ ᱢᱮᱱᱟᱜ ᱢᱮᱭᱟ? ᱥᱟᱶᱛᱟ ᱠᱟᱹᱢᱤ ᱨᱮ ᱡᱚᱲᱟᱣ ᱢᱮᱱᱟᱜ᱾ ᱟᱨ ᱚᱞ ᱵᱤᱞ ᱦᱚᱸ ᱩᱱ ᱠᱷᱚᱱ ᱜᱮ? ᱚᱞ ᱵᱤᱞ ᱦᱚᱸ ᱩᱱ ᱠᱷᱚᱱ ᱜᱤᱧ ᱚᱞ ᱵᱤᱞᱟ᱾ ᱛᱟᱦᱚᱞᱮ ᱱᱤᱛ ᱫᱷᱟᱹᱨᱤᱡ ᱛᱮ ᱪᱮᱫ ᱪᱮᱫ ᱯᱩᱛᱷᱤ ᱠᱚ ᱟᱢᱟᱜ ᱩᱪᱷᱟᱹᱱ ᱟᱠᱟᱱᱟ ᱫᱤᱥᱚᱢ ᱨᱮ? ᱟᱨ ᱱᱤᱛᱚᱜ ᱫᱚ ᱯᱩᱛᱷᱤ ᱩᱪᱟᱹᱲ ᱟᱠᱟᱱ ᱛᱤᱧᱟ, ᱡᱮᱢᱚᱱ ᱪᱷᱟᱹᱴᱭᱟᱹᱨ ᱵᱤᱱᱛᱤ ᱢᱤᱫᱴᱮᱱ᱾ ᱪᱷᱟᱹᱴᱭᱟᱹᱨ ᱵᱤᱱᱛᱤ᱾ ᱪᱷᱟᱹᱴᱭᱟᱹᱨ ᱵᱤᱱᱛᱤ, ᱛᱟᱨᱯᱚᱨᱮ ᱵᱟᱯᱞᱟ ᱵᱤᱱᱛᱤ᱾ ᱵᱟᱯᱞᱟ ᱵᱤᱱᱛᱤ᱾ ᱵᱟᱯᱞᱟ ᱵᱤᱱᱛᱤ, ᱛᱟᱨᱯᱚᱨᱮ ᱵᱷᱟᱸᱰᱟᱱ ᱵᱤᱱᱛᱤ᱾ ᱵᱷᱟᱸᱰᱟᱱ ᱵᱤᱱᱛᱤ᱾ ᱵᱷᱟᱸᱰᱟᱱ ᱵᱤᱱᱛᱤ, ᱛᱟᱨᱯᱚᱨᱮ ᱠᱟᱨᱟᱢ ᱵᱤᱱᱛᱤ᱾ ᱠᱟᱨᱟᱢ ᱵᱤᱱᱛᱤ᱾ ᱦᱮᱸ, ᱛᱟᱨᱯᱚᱨᱮ ᱦᱩᱭᱩᱜ ᱠᱟᱱᱟ ᱵᱟᱦᱟ ᱢᱟᱜ ᱢᱚᱬᱮ ᱵᱤᱱᱛᱤ᱾ ᱵᱟᱦᱟ ᱢᱟᱜ ᱢᱚᱬᱮ ᱵᱤᱱᱛᱤ ᱟᱨ ᱥᱚᱦᱨᱟᱭ ᱵᱤᱱᱛᱤ᱾ ᱥᱚᱦᱨᱟᱭ ᱵᱤᱱᱛᱤ᱾ ᱦᱮᱸ, ᱱᱮᱜᱼᱮ ᱱᱤᱭᱟᱹ ᱠᱚ᱾ ᱟᱫᱚ ᱱᱚᱜᱼᱚᱭ ᱯᱮ ᱟᱸᱡᱚᱢᱮᱫ ᱛᱟᱵᱚᱱᱟ, ᱛᱤᱱᱟᱹᱜ ᱢᱤᱫᱴᱟᱝ ᱦᱚᱲ ᱛᱤᱱᱟᱹᱜ ᱠᱤᱪᱷᱩᱭ ᱠᱟᱹᱢᱤ ᱫᱟᱲᱮᱭᱟᱜᱼᱟ᱾ ᱟᱡ ᱡᱚᱠᱷᱚᱱ ᱪᱟᱹᱠᱨᱤ ᱟᱹᱣᱨᱤ ᱧᱟᱢᱟᱭ, ᱩᱱ ᱠᱷᱚᱱ ᱜᱮ ᱚᱞ ᱠᱟᱹᱢᱤ ᱨᱮᱦᱚᱸᱭ ᱫᱷᱩᱨᱟᱹᱣ ᱟᱠᱟᱱᱟ, ᱟᱨ ᱥᱟᱶᱛᱟ ᱠᱟᱹᱢᱤ ᱨᱮᱦᱚᱸ, ᱟᱨ ᱱᱚᱜᱼᱚᱭ ᱮᱱᱮᱡ ᱥᱮᱨᱮᱧ ᱠᱟᱹᱢᱤ ᱨᱮᱦᱚᱸ᱾ ᱟᱨ ᱱᱤᱛ ᱫᱷᱟᱹᱨᱤᱡ ᱱᱚᱜᱼᱚᱭ ᱢᱟᱱᱮ 80 ᱥᱮᱨᱢᱟ ᱦᱚᱸ ᱯᱟᱨᱚᱢᱮᱱᱟ, ᱢᱟᱱᱮ 80 ᱵᱚᱪᱷᱚᱨ ᱠᱷᱚᱱ ᱦᱚᱸ ᱯᱟᱨᱚᱢ ᱟᱠᱟᱱᱟ, 81-82 ᱨᱮ ᱯᱟᱹᱣᱲᱤ ᱠᱟᱫᱟᱭ᱾ ᱛᱟᱦᱞᱮ ᱦᱚᱯᱚᱱ ᱵᱟ, ᱱᱚᱜᱼᱚᱭ ᱡᱮ ᱱᱤᱛᱚᱜ ᱱᱚᱜᱼᱚ ᱱᱟ ᱠᱚ ᱟᱢᱟᱜ, ᱢᱟᱱᱮ ᱪᱮᱫ ᱤᱧ ᱞᱟᱹᱭᱟ, ᱟᱹᱰᱤ ᱨᱟᱹᱥᱠᱟᱹᱧ ᱵᱩᱡᱷᱟᱹᱣ ᱮᱫᱟ, ᱟᱹᱰᱤ ᱜᱚᱨᱚᱵᱤᱧ ᱵᱩᱡᱷᱟᱹᱣ ᱮᱫᱟ ᱡᱮ ᱥᱟᱶᱛᱟ ᱠᱟᱹᱢᱤ ᱨᱮ ᱩᱱᱟᱹᱜ ᱥᱚᱢᱚᱭ ᱟᱨ ᱴᱟᱠᱟ ᱯᱚᱭᱥᱟ ᱠᱷᱟᱨᱵᱟᱣ ᱠᱟᱛᱮ ᱨᱮᱦᱚᱸ ᱱᱚᱜᱼᱚᱭ ᱡᱮ ᱟᱢᱨᱮᱱ ᱜᱤᱫᱟᱹᱨ ᱯᱤᱫᱟᱹᱨ ᱢᱟᱱᱩᱥ ᱮᱢᱟᱫ ᱠᱚᱣᱟ, ᱚᱱᱟ ᱫᱚ ᱢᱤᱫᱴᱟᱝ ᱥᱟᱶᱛᱟ ᱨᱮ ᱢᱤᱫᱴᱟᱝ ᱫᱟᱹᱭᱠᱟᱹ᱾ ᱮᱵᱚᱝ ᱱᱚᱣᱟ ᱵᱷᱤᱰᱤᱭᱳ ᱡᱟᱦᱟᱸᱭ ᱠᱚ ᱧᱮᱞᱟ, ᱱᱚᱣᱟ ᱛᱮᱠᱚ ᱨᱤᱡᱷᱟᱹᱜ ᱢᱟ ᱡᱮ ᱢᱤᱫᱴᱟᱝ ᱥᱟᱶᱛᱟ ᱫᱚᱨᱚᱫᱤᱭᱟᱹ ᱦᱚᱲ ᱟᱡ ᱦᱚᱸ ᱢᱤᱫᱴᱟᱝ ᱜᱩᱨᱩ ᱠᱟᱱᱟᱭ, ᱢᱤᱫᱴᱟᱝ ᱥᱚᱢᱟᱡᱽ ᱥᱩᱥᱟᱹᱨᱤᱭᱟᱹ ᱠᱟᱱᱟᱭ, ᱢᱤᱫᱴᱟᱝ ᱚᱱᱚᱞᱤᱭᱟᱹ ᱠᱟᱱᱟᱭ, ᱟᱨ ᱟᱡ ᱨᱮᱱ ᱜᱤᱫᱽᱨᱟᱹ ᱪᱮᱫ ᱞᱮᱠᱟᱭ ᱵᱮᱱᱟᱣ ᱟᱠᱟᱫ ᱠᱚᱣᱟ, ᱢᱤᱫ ᱫᱷᱟᱣ ᱢᱟᱭ ᱞᱟᱹᱭ ᱠᱟᱫᱟ, ᱟᱫᱚᱧ ᱠᱩᱞᱤᱭᱮ ᱠᱟᱱᱟ ᱡᱮ, ᱛᱟᱦᱞᱮ ᱛᱤᱱᱟᱹᱜ ᱛᱟᱢ ᱜᱤᱫᱽᱨᱟᱹ ᱟᱢᱨᱮᱱ ᱫᱚ? ᱤᱧ ᱨᱮᱱ ᱜᱤᱫᱽᱨᱟᱹ ᱯᱮᱭᱟ᱾ ᱵᱟᱨᱭᱟ ᱵᱟᱹᱵᱩ, ᱢᱤᱫᱴᱟᱝ ᱢᱟᱹᱭ᱾ ᱵᱟᱨᱭᱟ ᱵᱟᱹᱵᱩ, ᱢᱤᱫᱴᱟᱝ ᱢᱟᱹᱭ᱾ ᱟᱪᱪᱷᱟ, ᱵᱟᱹᱵᱩ ᱛᱤᱠᱤᱱ ᱫᱚ? ᱵᱟᱱᱟᱨ ᱜᱮ ᱰᱟᱠᱛᱟᱨ᱾ ᱵᱟᱱᱟᱨ ᱜᱮ᱾ ᱢᱤᱫᱴᱮᱱ ᱫᱚ ᱢᱮᱫᱽᱱᱤᱯᱩᱨ ᱢᱮᱰᱤᱠᱮᱞ ᱠᱚᱞᱮᱡᱽ ᱨᱮᱱ ᱯᱨᱚᱯᱷᱮᱥᱟᱨ᱾ ᱟᱪᱪᱷᱟ᱾ ᱩᱱᱤ ᱚᱸᱰᱮ ᱢᱮᱫᱽᱱᱤᱯᱩᱨ ᱨᱮᱜᱮ ᱛᱟᱦᱮᱱᱟᱭ᱾ ᱦᱮᱸ᱾ ᱢᱟᱡᱷᱮ ᱢᱟᱡᱷᱮ᱾ ᱪᱮᱫ ᱛᱟᱭ ᱧᱩᱛᱩᱢ? ᱫᱤᱯᱚᱠ ᱢᱟᱱᱰᱤ᱾ ᱦᱮᱸ, ᱟᱨ ᱢᱤᱫᱴᱟᱝ ᱫᱚ? ᱟᱨ ᱦᱩᱰᱤᱧ ᱫᱚ ᱛᱟᱯᱚᱥ ᱢᱟᱱᱰᱤ᱾ ᱩᱱᱤ ᱫᱚ ᱚᱠᱟᱨᱮ? ᱩᱱᱤ ᱫᱚ ᱨᱟᱭᱯᱩᱨ ᱰᱩᱢᱩᱨᱛᱩᱲ᱾ ᱟᱪᱪᱷᱟ᱾ ᱟᱨ ᱛᱟᱦᱞᱮ ᱵᱟᱱᱟᱨ ᱜᱮ ᱰᱟᱠᱛᱟᱨ ᱮ ᱵᱮᱱᱟᱣ ᱟᱠᱟᱫ ᱠᱤᱱᱟ᱾ ᱦᱮᱸ᱾ ᱟᱨ ᱢᱟᱹᱭ ᱫᱚ? ᱢᱟᱹᱭ ᱨᱮᱱ ᱠᱩᱲᱤ ᱜᱤᱫᱽᱨᱟᱹ, ᱜᱚᱲᱚᱢᱤᱧ ᱠᱩᱲᱤ, ᱩᱱᱤ ᱫᱚ ᱱᱤᱛᱚᱜ ᱠᱚᱞᱞᱟᱱᱤ ᱮᱢᱥ ᱦᱚᱥᱯᱤᱴᱟᱞ ᱨᱮ ᱢᱮᱱᱟᱭᱟ᱾ ᱟᱪᱪᱷᱟ᱾ ᱦᱮᱸ, ᱩᱱᱤ ᱦᱚᱸ ᱰᱟᱠᱛᱟᱨ᱾ ᱟᱨ ᱱᱩᱠᱩ ᱡᱟᱦᱟᱸᱭ ᱟᱢᱨᱮᱱ ᱠᱤᱢᱤᱱ ᱠᱚ, ᱩᱱᱠᱩ ᱠᱚ? ᱠᱤᱢᱤᱱ, ᱢᱟᱨᱟᱝᱤᱡ ᱫᱚ ᱦᱟᱭ ᱥᱠᱩᱞ ᱨᱮᱱ ᱢᱟᱪᱮᱛ ᱠᱟᱱᱟ᱾ ᱦᱮᱸ᱾ ᱢᱟᱱᱮ ᱞᱟᱹᱭ ᱡᱚᱝ ᱨᱮ ᱪᱮᱫ ᱞᱮᱠᱟ ᱨᱟᱹᱥᱠᱟᱹ, ᱟᱸᱡᱚᱢ ᱡᱚᱝ ᱨᱮ ᱪᱮᱫ ᱞᱮᱠᱟ ᱨᱟᱹᱥᱠᱟᱹ, ᱡᱮ ᱥᱟᱹᱨᱤᱜᱮ ᱟᱵᱚ ᱥᱟᱱᱛᱟᱲ ᱦᱚᱸᱵᱚᱱ ᱫᱟᱲᱮᱭᱟᱜᱼᱟ ᱱᱚᱣᱟ ᱫᱤᱥᱚᱢ ᱫᱩᱱᱤᱭᱟᱹ ᱨᱮᱱ ᱢᱟᱹᱱᱢᱤ ᱥᱟᱞᱟᱜ ᱠᱚᱱᱴᱮᱥᱴ ᱞᱮᱠᱟᱛᱮ᱾ ᱛᱟᱦᱞᱮ ᱛᱮᱦᱮᱧ ᱱᱩᱭ ᱜᱩᱨᱩ ᱵᱟᱵᱟ, ᱛᱮᱦᱮᱧ ᱱᱩᱭ ᱚᱱᱚᱞᱤᱭᱟᱹ ᱢᱚᱪᱟ ᱠᱟᱛᱷᱟ ᱟᱸᱡᱚᱢ ᱠᱟᱛᱮ ᱫᱤᱥᱚᱢ ᱦᱚᱲ ᱵᱚᱱ ᱪᱮᱸᱜᱷᱟᱜ ᱢᱟ ᱡᱮ ᱟᱵᱚ ᱦᱚᱸ ᱡᱟᱦᱟᱸ ᱵᱚᱱ ᱠᱩᱨᱩᱢᱩᱴᱩ ᱞᱮᱠᱷᱟᱱ ᱢᱟᱱᱮ ᱚᱥᱚᱢᱵᱷᱚᱵ ᱫᱚ ᱵᱟᱝ ᱠᱟᱱᱟ᱾ ᱛᱟᱦᱞᱮ ᱱᱚᱜᱼᱚᱭ ᱡᱮ ᱟᱢ ᱚᱞᱚᱜ ᱯᱟᱲᱦᱟᱣ ᱠᱮᱫᱟ, ᱚᱱᱟ ᱫᱚ ᱦᱟᱸᱜ ᱵᱷᱤᱰᱤᱭᱳ ᱢᱟᱨᱟᱝ ᱠᱟᱱᱟ, ᱵᱟᱹᱧ ᱠᱩᱞᱤᱭᱮᱫ ᱢᱮᱭᱟ ᱚᱠᱟ ᱠᱚᱨᱮᱢ ᱯᱟᱲᱦᱟᱣ ᱟᱠᱟᱱᱟ, ᱡᱟᱠ ᱪᱟᱹᱠᱨᱤ ᱠᱮᱫᱟᱢ, ᱛᱚ ᱪᱮᱫ ᱨᱮᱢ ᱪᱟᱹᱠᱨᱤ ᱞᱮᱫᱟ? ᱤᱧ ᱫᱚ ᱯᱳᱥᱴᱟᱞ ᱰᱤᱯᱟᱨᱴᱢᱮᱱᱴ᱾ ᱛᱟᱦᱞᱮ ᱟᱢ ᱡᱚᱠᱷᱚᱱᱮᱢ ᱪᱟᱹᱠᱨᱤ ᱠᱮᱫᱟ ᱥᱮ ᱟᱢᱟᱜ ᱪᱟᱹᱠᱨᱤ ᱡᱤᱵᱚᱱ ᱦᱩᱭᱱᱟ, ᱚᱱᱟ ᱞᱟᱦᱟ ᱢᱟᱱᱮ ᱟᱢ ᱵᱟᱵᱟ ᱫᱚ ᱪᱮᱫ ᱮ ᱠᱟᱹᱢᱤ ᱠᱟᱱ ᱛᱟᱦᱮᱸᱫ? ᱤᱧ ᱵᱟᱵᱟ ᱫᱚ ᱪᱟᱹᱥᱤᱵᱟᱹᱥᱤ ᱦᱚᱲ᱾ ᱟᱫᱚ ᱪᱮᱫ ᱞᱮᱠᱟ, ᱠᱤᱥᱟᱹᱬ ᱦᱚᱲ ᱛᱟᱦᱮᱸ ᱠᱟᱱᱟ ᱥᱮ ᱨᱮᱸᱜᱮᱡ ᱦᱚᱲ? ᱨᱮᱸᱜᱮᱡ ᱦᱚᱲ ᱜᱮ ᱛᱟᱦᱮᱸ ᱠᱟᱱᱟ᱾ ᱡᱟᱭᱦᱳᱠ, ᱡᱚᱛᱚ ᱴᱩᱠᱩ ᱦᱟᱥᱟ ᱛᱟᱦᱮᱸ ᱠᱟᱱᱟ, ᱚᱱᱟᱜᱮ ᱵᱚᱱᱫᱚᱠᱟᱭ ᱟᱨ ᱠᱚᱞᱮᱡᱽ ᱨᱮ ᱠᱳᱞ ᱟᱹᱞᱤᱧᱟᱭ᱾ ᱵᱟᱨᱭᱟ, ᱟᱹᱞᱤᱧ ᱵᱟᱨ ᱵᱚᱭᱦᱟ ᱠᱟᱱᱟᱞᱤᱧ᱾ ᱦᱮᱸ᱾ ᱟᱢ ᱫᱚ ᱢᱟᱨᱟᱝ ᱥᱮ ᱦᱩᱰᱤᱧ ᱟᱢ? ᱤᱧ ᱫᱚ ᱢᱟᱨᱟᱝ ᱤᱡ ᱠᱟᱹᱱᱟᱹᱧ᱾ ᱛᱟᱦᱞᱮ ᱦᱩᱰᱤᱧ ᱫᱚ? ᱦᱮᱸ, ᱦᱩᱰᱤᱧ ᱫᱚ ᱯᱟᱥ ᱨᱮ ᱢᱮᱱᱟᱭᱟ᱾ ᱩᱱᱤ ᱦᱚᱸ? ᱦᱮᱸ, ᱩᱱᱤ ᱦᱚᱸ ᱥᱮᱱᱴᱨᱟᱞ ᱜᱚᱵᱷᱚᱨᱱᱢᱮᱱᱴ ᱨᱮ ᱮᱢᱯᱞᱚᱭ ᱛᱟᱦᱮᱸ ᱠᱟᱱᱟ᱾ ᱟᱪᱪᱷᱟ᱾ ᱨᱮᱞᱣᱮ ᱰᱤᱯᱟᱨᱴᱢᱮᱱᱴ ᱪᱤᱯ ᱥᱩᱯᱟᱨᱤᱱᱴᱮᱱᱰᱮᱱᱴ ᱛᱟᱦᱮᱸ ᱠᱟᱱᱟ᱾ ᱢᱟ᱾ ᱩᱱᱤ ᱦᱚᱸ ᱨᱤᱴᱟᱭᱟᱨ ᱟᱠᱟᱱᱟ᱾ ᱪᱮᱫ ᱞᱮᱠᱟ ᱨᱟᱹᱥᱠᱟᱹ ᱵᱩᱡᱷᱟᱹᱜ ᱠᱟᱱᱟ ᱡᱮ ᱟᱯᱟᱛ ᱛᱮᱫ ᱡᱟᱦᱟᱸᱭ ᱫᱷᱚᱨᱚᱢᱫᱟᱥ ᱢᱟᱱᱰᱤ ᱟᱯᱟᱛ ᱛᱮᱫ, ᱩᱱᱤ ᱪᱟᱹᱠᱨᱤ ᱵᱟᱹᱠᱨᱤ ᱦᱚᱲ ᱫᱚ ᱵᱟᱭ ᱛᱟᱦᱮᱸ ᱠᱟᱱᱟ᱾ ᱪᱟᱹᱥᱤᱵᱟᱹᱥᱤ ᱦᱚᱲ ᱜᱮ ᱛᱟᱦᱮᱸ ᱠᱟᱱᱟᱭ᱾ ᱱᱩᱠᱤᱱ ᱡᱚᱠᱷᱚᱱ ᱟᱡ ᱨᱮᱱ ᱜᱤᱫᱽᱨᱟᱹ ᱠᱤᱱ ᱯᱟᱲᱦᱟᱜ ᱠᱟᱱᱟ, ᱴᱟᱠᱟ ᱯᱩᱭᱥᱟᱹ ᱵᱟᱝ ᱠᱩᱲᱟᱹᱜ ᱠᱷᱟᱱ ᱚᱱᱟ ᱦᱟᱥᱟ ᱵᱚᱱᱫᱚᱠ ᱠᱟᱛᱮ ᱠᱚᱞᱮᱡᱽ ᱨᱮ ᱴᱟᱠᱟᱭ ᱵᱷᱮᱡᱟᱭᱮᱫ ᱛᱟᱦᱮᱸ ᱠᱟᱱᱟ᱾ ᱱᱚᱝᱠᱟ ᱠᱟᱛᱮ ᱵᱟᱱᱟᱨ ᱜᱤᱫᱽᱨᱟᱹ ᱢᱟᱱᱩᱥ ᱥᱚᱢᱟᱱ ᱠᱤᱱᱟ, ᱱᱩᱭ ᱫᱚ ᱯᱳᱥᱴᱟᱞ ᱰᱤᱯᱟᱨᱴᱢᱮᱱᱴ ᱨᱮ ᱠᱟᱹᱢᱤ ᱠᱮᱫᱟᱭ, ᱱᱩᱭ ᱫᱚ ᱨᱮᱞᱣᱮ ᱰᱤᱯᱟᱨᱴᱢᱮᱱᱴ ᱨᱮ᱾ ᱮᱵᱚᱝ ᱱᱤᱛᱚᱜ ᱟᱡ ᱪᱟᱹᱠᱨᱤ ᱠᱟᱛᱮ ᱱᱩᱭ ᱫᱷᱚᱨᱚᱢᱫᱟᱥ ᱢᱟᱱᱰᱤ ᱟᱵᱚᱭᱤᱡ ᱜᱩᱨᱩ ᱵᱟᱵᱟ, ᱟᱵᱚᱭᱤᱡ ᱚᱱᱚᱞᱤᱭᱟᱹ, ᱟᱵᱚᱭᱤᱡ ᱥᱩᱥᱟᱹᱨᱤᱭᱟᱹ, ᱟᱵᱚᱭᱤᱡ ᱯᱟᱨᱜᱟᱱᱟ, ᱟᱡ ᱨᱮᱱ ᱦᱚᱸ ᱜᱤᱫᱽᱨᱟᱹ ᱚᱱᱠᱟ ᱜᱮ ᱵᱟᱨᱭᱟ ᱰᱟᱠᱛᱟᱨ ᱵᱮᱱᱟᱣ ᱠᱮᱫ ᱠᱤᱱᱟ, ᱥᱮ ᱟᱨᱦᱚᱸ ᱟᱡ ᱨᱮᱱ ᱞᱟᱹᱛᱤ ᱯᱩᱛᱤ ᱠᱚ ᱥᱮ ᱠᱤᱢᱤᱱ ᱠᱚ ᱥᱮ ᱡᱟᱶᱟᱭ ᱜᱚᱢᱠᱮ ᱠᱚᱦᱚᱸ ᱠᱚ ᱪᱟᱹᱠᱨᱤ ᱛᱟᱢᱟ᱾ ᱡᱟᱶᱟᱭ ᱜᱚᱢᱠᱮ ᱩᱱᱤ ᱦᱚᱸ ᱥᱴᱮᱴ ᱵᱮᱝᱠ ᱨᱮᱱ ᱠᱮᱥᱤᱭᱟᱨ ᱠᱟᱱᱟ᱾ ᱛᱤᱱᱟᱹᱜ ᱨᱟᱹᱥᱠᱟᱹ, ᱛᱤᱱᱟᱹᱜ ᱱᱟᱯᱟᱭ, ᱛᱤᱱᱟᱹᱜ ᱢᱚᱡᱽ᱾ ᱟᱫᱚ ᱛᱟᱦᱞᱮ ᱱᱚᱜᱼᱚ ᱱᱚᱣᱟ ᱠᱚ ᱠᱟᱹᱢᱤ ᱠᱮᱫᱟᱭ, ᱢᱟᱱᱮ ᱩᱱᱟᱹᱜ ᱞᱟᱦᱟ ᱥᱮᱫ ᱮ ᱞᱟᱦᱟ ᱟᱠᱟᱱᱟ, ᱮᱱ ᱨᱮᱦᱚᱸ ᱱᱩᱭ ᱫᱚ, ᱟᱪᱪᱷᱟ ᱦᱚᱯᱚᱱ ᱟᱭᱳ, ᱱᱚᱜᱼᱚᱭ ᱡᱮ ᱤᱧ ᱦᱚᱯᱚᱱ ᱵᱟ ᱫᱚᱢᱮ ᱫᱟᱬᱟᱱᱟ, ᱟᱫᱚ ᱟᱢ ᱦᱚᱸᱛᱚ ᱫᱚᱢᱮᱢ ᱜᱚᱲᱚᱣᱟᱭᱟ, ᱢᱟᱱᱮ ᱟᱫᱚ ᱡᱟᱦᱟᱱᱟᱜ ᱟᱹᱲᱤᱥ ᱠᱚᱫᱚ ᱵᱟᱢ ᱵᱩᱡᱷᱟᱹᱣᱟ ᱡᱮ ᱟᱞᱚᱢ ᱫᱟᱬᱟᱱᱟ ᱥᱮ ᱪᱮᱫ, ᱚᱱᱠᱟ ᱫᱚ ᱵᱟᱢ ᱢᱮᱛᱟᱭᱟ ᱛᱚ? ᱵᱟᱝ, ᱵᱟᱝ᱾ ᱛᱟᱦᱞᱮ ᱟᱢ ᱦᱚᱸ ᱥᱟᱶᱛᱟ ᱠᱟᱹᱢᱤ ᱨᱮ ᱨᱟᱹᱥᱠᱟᱹ ᱛᱟᱢ ᱡᱮ ᱥᱟᱶᱛᱟ ᱨᱮᱱᱟᱜ ᱡᱟᱦᱟᱱᱟᱜ ᱠᱟᱹᱢᱤ ᱤᱧ ᱦᱚᱯᱚᱱ ᱵᱟᱭ ᱠᱟᱹᱢᱤ ᱦᱚᱪᱚᱣᱟ᱾ ᱥᱚᱢᱚᱭ ᱧᱟᱢ ᱞᱮᱠᱷᱟᱱ ᱤᱧ ᱪᱟᱞᱟᱜᱼᱟ᱾ ᱟᱪᱪᱷᱟ, ᱟᱪᱪᱷᱟ᱾ ᱵᱟᱝ, ᱧᱮᱞ ᱟᱠᱟᱫ ᱢᱤᱭᱟᱹᱧ ᱜᱚᱴᱟ ᱜᱮᱢ ᱪᱟᱞᱟᱣ ᱟᱠᱟᱱᱟ᱾ ᱦᱳᱭ, ᱪᱟᱞᱟᱣ ᱟᱠᱟᱱᱟ᱾ ᱱᱚᱜᱼᱚᱭ ᱡᱮ ᱡᱩᱨᱤᱯᱟᱹᱨᱤ ᱦᱚᱲ ᱥᱚᱢᱟᱡᱽ ᱞᱟᱹᱜᱤᱫ ᱛᱮ, ᱵᱟᱠᱷᱟᱱ ᱟᱹᱰᱤ ᱡᱟᱭᱜᱟ ᱨᱮ ᱱᱚᱝᱠᱟ ᱦᱚᱸ ᱧᱮᱞᱚᱜ ᱜᱮᱭᱟ, ᱵᱟᱵᱟ ᱦᱚᱲ ᱡᱩᱫᱤ ᱥᱟᱶᱛᱟ ᱠᱟᱹᱢᱤ ᱨᱮ ᱪᱟᱞᱟᱜᱼᱟᱭ, ᱟᱭᱳ ᱦᱚᱲ ᱫᱚᱭ ᱜᱚᱦᱚᱲ ᱫᱟᱨᱟᱢᱮᱭᱟ᱾ ᱡᱮ ᱦᱟᱸᱰᱮ ᱱᱟᱣᱟ ᱢᱮᱱᱟᱜ ᱛᱟᱵᱚᱱᱟ, ᱱᱟᱣᱟ ᱚᱥᱩᱵᱤᱫᱷᱟ, ᱟᱞᱚᱢ ᱪᱟᱞᱟᱜᱼᱟ᱾ ᱢᱮᱱᱠᱷᱟᱱ ᱱᱚᱰᱮ ᱡᱟᱦᱟᱸ ᱧᱮᱞᱚᱜ ᱠᱟᱱᱟ, ᱡᱮ ᱟᱭᱤᱡ ᱡᱟᱦᱟᱸᱭ ᱚᱲᱟᱜ ᱵᱚᱸᱜᱟ, ᱟᱭᱟᱜ ᱢᱚᱪᱟ ᱠᱷᱚᱱ ᱤᱧ ᱟᱸᱡᱚᱢ ᱠᱟᱫᱟ ᱡᱮ ᱱᱩᱭ ᱫᱚ ᱱᱤᱡᱮᱨᱮᱱ ᱚᱲᱟᱜ ᱵᱚᱸᱜᱟ ᱵᱚᱱ ᱢᱮᱛᱟ ᱠᱚᱣᱟ᱾ ᱛᱟᱦᱞᱮ ᱩᱱᱤ ᱦᱚᱯᱚᱱ ᱟᱭᱳ ᱦᱚᱸ ᱩᱱᱟᱹᱜ ᱛᱟᱭ ᱨᱟᱹᱥᱠᱟᱹ ᱡᱮ ᱤᱧ ᱦᱚᱧ ᱜᱚᱲᱚᱣᱟᱭ ᱠᱟᱱᱟ ᱜᱚᱴᱟ ᱜᱮ᱾ ᱟᱪᱪᱷᱟ, ᱚᱱᱛᱮ ᱫᱚ ᱪᱟᱵᱟᱭᱮᱱᱟ᱾ ᱟᱫᱚ ᱱᱚᱜᱼᱚᱭ ᱡᱮ ᱱᱩᱱᱟᱹᱜ ᱴᱟᱢᱟᱠ, ᱱᱩᱱᱟᱹᱜ ᱛᱩᱢᱫᱟᱜ, ᱱᱚᱜᱼᱚᱭ ᱨᱮᱜᱽᱲᱟ, ᱟᱨ ᱱᱚᱜᱼᱚᱭ ᱰᱷᱟᱠ, ᱛᱟᱦᱞᱮ ᱱᱚᱣᱟ ᱫᱚ ᱟᱯᱮ ᱫᱚ ᱨᱮᱜᱩᱞᱟᱨ ᱜᱮ, ᱢᱟᱱᱮ, ᱮᱱᱮᱡ ᱥᱮᱨᱮᱧ ᱫᱚᱯᱮ ᱪᱟᱹᱞᱩᱭᱮᱫ ᱜᱮ ᱛᱟᱵᱚᱱᱟ? ᱱᱚᱜᱼᱚᱭ ᱥᱚᱯᱛᱟᱦᱚ ᱡᱚᱠᱷᱚᱱ ᱤᱭᱟᱹ ᱛᱟᱦᱮᱱᱟ, ᱱᱤᱛᱚᱜ ᱦᱳᱲᱳ ᱤᱨ ᱤᱭᱟᱹ ᱠᱟᱱᱟ ᱛᱚ, ᱥᱤᱡᱤᱱ ᱠᱟᱱᱟ, ᱛᱚ ᱠᱟᱹᱡ ᱚᱯᱷ ᱮᱱᱟ᱾ ᱥᱚᱯᱛᱟᱦᱚ ᱨᱮ ᱵᱟᱨ ᱥᱤᱧ᱾ ᱟᱪᱪᱷᱟ, ᱟᱪᱪᱷᱟ᱾ ᱥᱚᱱᱤᱵᱟᱨ, ᱨᱚᱵᱤᱵᱟᱨ ᱞᱮ ᱤᱭᱟᱹ ᱠᱟᱫᱟ᱾ ᱦᱮᱸ, ᱟᱫᱚ ᱪᱮᱫ ᱠᱚᱯᱮ ᱪᱚᱨᱪᱟᱭᱟ, ᱪᱮᱫ ᱮᱱᱮᱡ ᱥᱮᱨᱮᱧ ᱠᱚ? ᱟᱫᱚ ᱮᱱᱮᱡ ᱥᱮᱨᱮᱧ ᱪᱚᱨᱪᱟ ᱵᱚᱞᱛᱮ, ᱯᱨᱚᱛᱷᱚᱢ ᱫᱚ ᱞᱟᱜᱽᱲᱮ᱾ ᱞᱟᱜᱽᱲᱮ᱾ ᱛᱟᱨᱯᱚᱨᱮ ᱡᱷᱤᱠᱟᱹ ᱞᱟᱜᱽᱲᱮ᱾ ᱦᱮᱸ᱾ ᱛᱟᱨᱯᱚᱨᱮ ᱞᱩᱦᱨᱤ᱾ ᱞᱩᱦᱨᱤ᱾ ᱚᱱᱟ ᱯᱚᱨᱮ ᱰᱟᱱᱴᱟ᱾ ᱰᱟᱱᱴᱟ᱾ ᱚᱱᱟ ᱛᱟᱭᱚᱢ ᱢᱟᱛᱣᱟᱨ᱾ ᱢᱟᱛᱣᱟᱨ᱾ ᱦᱮᱸ᱾ ᱛᱟᱨᱯᱚᱨᱮ ᱴᱷᱮᱱᱴᱟ᱾ ᱴᱷᱮᱱᱴᱟ᱾ ᱱᱚᱜᱼᱚ ᱱᱚᱣᱟ ᱠᱚ ᱢᱟᱨᱮᱭᱟᱜ ᱮᱱᱮᱡ ᱥᱮᱨᱮᱧ ᱠᱚ ᱞᱮ ᱪᱚᱨᱪᱟᱭᱮᱫᱟ᱾ ᱛᱟᱦᱞᱮ ᱟᱵᱚ ᱥᱟᱱᱛᱟᱲ ᱥᱚᱢᱟᱡᱽ ᱨᱮᱱᱟᱜ ᱡᱟᱦᱟᱸ ᱢᱟᱨᱮ ᱮᱱᱮᱡ ᱥᱮᱨᱮᱧ, ᱚᱱᱟ ᱦᱚᱸ ᱠᱤᱱᱛᱩ ᱱᱚᱰᱮ ᱨᱮᱜᱩᱞᱟᱨ ᱜᱮ ᱪᱚᱨᱪᱟᱜ ᱠᱟᱱᱟ᱾ ᱢᱟ ᱮᱱᱠᱷᱟᱱ ᱟᱫᱚ ᱥᱟᱱᱟᱢ ᱠᱚ ᱡᱚᱦᱟᱨ, ᱟᱨ ᱦᱚᱯᱚᱱ ᱵᱟ ᱦᱚᱸ ᱡᱚᱦᱟᱨ, ᱦᱚᱯᱚᱱ ᱟᱭᱳ ᱦᱚᱸ ᱡᱚᱦᱟᱨ᱾ ᱛᱮᱦᱮᱧ ᱢᱤᱫᱴᱟᱝ ᱱᱚᱝᱠᱟᱱ ᱠᱟᱛᱷᱟ ᱫᱤᱥᱚᱢ ᱦᱚᱲ ᱯᱮ ᱟᱸᱡᱚᱢ ᱠᱮᱫ ᱛᱟᱵᱚᱱᱟ, ᱡᱮ ᱡᱟᱦᱟᱸᱭ ᱫᱚ ᱟᱯᱟᱛ ᱛᱮᱫ ᱵᱟᱭ ᱪᱟᱹᱠᱨᱤ ᱛᱟᱦᱮᱸᱫ, ᱚᱞᱚᱜ ᱯᱟᱲᱦᱟᱣ ᱨᱮᱱᱟᱜ ᱢᱟᱦᱟᱛᱛᱚᱭ ᱵᱟᱲᱟᱭ ᱠᱷᱟᱹᱛᱤᱨ ᱟᱡᱨᱮᱱ ᱵᱟᱱᱟᱨ ᱜᱤᱫᱽᱨᱟᱹᱭ ᱯᱟᱲᱦᱟᱣ ᱠᱮᱫ ᱠᱤᱱᱟ, ᱵᱟᱝ ᱵᱟᱱᱟᱨ ᱠᱤᱱ ᱥᱟᱠᱥᱮᱥ ᱮᱱᱟ᱾ ᱟᱫᱚ ᱱᱩᱭᱟᱜ ᱠᱟᱛᱷᱟ ᱵᱚᱱ ᱞᱟᱹᱭᱫᱟ, ᱱᱩᱭ ᱫᱚ ᱦᱩᱭᱱᱟᱭ ᱯᱳᱥᱴᱟᱨ ᱰᱤᱯᱟᱨᱴᱢᱮᱱᱴ ᱪᱟᱹᱠᱨᱤ ᱦᱚᱲ᱾ ᱱᱩᱭ ᱟᱡᱨᱮᱱ ᱜᱤᱫᱽᱨᱟᱹ ᱰᱟᱠᱛᱟᱨᱮ ᱵᱮᱱᱟᱣ ᱠᱮᱫ ᱠᱤᱱᱟ, ᱥᱮ ᱟᱡᱨᱮᱱ ᱯᱚᱯᱚᱝᱲᱟ ᱡᱟᱦᱟᱸᱭ ᱠᱚ ᱵᱮᱱᱟᱜ ᱠᱟᱱᱟ, ᱩᱱᱠᱩ ᱦᱚᱸ ᱠᱤᱱᱛᱩ ᱛᱟᱭᱚᱢ ᱥᱮᱫ ᱫᱚ ᱵᱟᱝ, ᱞᱟᱦᱟ ᱠᱷᱚᱱ ᱞᱟᱦᱟ ᱥᱮᱫ ᱠᱚ ᱪᱟᱞᱟᱣ ᱤᱫᱤᱜ ᱠᱟᱱᱟ᱾ ᱮᱵᱚᱝ ᱩᱱᱟᱹᱜ ᱵᱮᱥᱛᱚ ᱠᱟᱛᱮ ᱨᱮᱦᱚᱸ, ᱩᱱᱟᱹᱜ ᱥᱟᱢᱴᱟᱣ ᱠᱟᱛᱮ, ᱩᱱ ᱢᱟᱨᱟᱝ ᱥᱚᱝᱥᱟᱨ ᱧᱮᱞ ᱠᱟᱛᱮ ᱦᱚᱸ, ᱥᱚᱢᱟᱡᱽ ᱨᱮ ᱥᱤᱧ ᱧᱤᱫᱟᱹ ᱟᱨ ᱱᱚᱛᱮ ᱠᱚᱞᱚᱢ ᱦᱚᱸᱭ ᱪᱟᱞᱟᱣᱮᱫ ᱜᱮᱭᱟ᱾ ᱟᱫᱚ ᱱᱩᱭ ᱞᱟᱹᱜᱤᱫ ᱛᱮᱢᱟ ᱟᱭᱟᱜ ᱱᱚᱣᱟ ᱥᱟᱢᱟᱱᱚᱢ ᱦᱚᱲᱢᱚ ᱱᱟᱭ ᱱᱟᱯᱟᱭ ᱛᱮ ᱟᱵᱚ ᱴᱷᱮᱱ ᱛᱟᱦᱮᱸ ᱦᱟᱛᱟᱲᱚᱜ ᱢᱟ ᱟᱹᱰᱤ ᱫᱤᱱ ᱜᱮ, ᱟᱨ ᱟᱵᱚᱣᱟᱜ ᱫᱤᱥ ᱦᱩᱫᱤᱥ ᱮ ᱪᱟᱞ ᱟᱵᱚᱱ ᱢᱟ, ᱱᱚᱣᱟ ᱟᱸᱥ ᱫᱚᱦᱚ ᱠᱟᱛᱮ ᱜᱮ ᱥᱟᱱᱟᱢ ᱠᱚ ᱡᱚᱦᱟᱨ ᱠᱟᱛᱮ ᱱᱚᱰᱮ ᱜᱮ ᱜᱟᱞᱢᱟᱨᱟᱣ ᱫᱚ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾